ᱱᱤᱭᱟᱹ 2020 ᱡᱟᱢᱟᱱᱟ ᱨᱮ, ᱱᱤᱭᱟᱹ ᱞᱚᱠᱰᱟᱣᱩᱱ ᱛᱟᱞᱟᱨᱮ ᱟᱹᱰᱤ ᱟᱭᱢᱟ ᱤᱭᱩᱴᱩᱵᱟᱨ ᱜᱮ ᱤᱭᱩᱴᱩᱵᱽ ᱨᱮ ᱦᱮᱡ ᱟᱠᱟᱱᱟ ᱠᱚ ᱠᱟᱹᱢᱤ ᱞᱟᱹᱜᱤᱫ, ᱟᱨ ᱟᱹᱰᱤ ᱟᱭᱢᱟ ᱤᱭᱩᱴᱩᱵᱟᱨ ᱜᱮ ᱦᱮᱡ ᱠᱟᱛᱮ ᱤᱭᱩᱴᱩᱵᱽ ᱨᱮ ᱥᱟᱠᱥᱮᱥ ᱧᱟᱢ ᱠᱟᱫᱟ ᱠᱚ, ᱟᱨ ᱟᱹᱰᱤ ᱟᱭᱢᱟ ᱤᱭᱩᱴᱩᱵᱟᱨ ᱤᱭᱩᱴᱩᱵᱽ ᱨᱮ ᱠᱟᱹᱢᱤ ᱛᱚᱨᱟ ᱦᱚᱸ ᱥᱟᱠᱥᱮᱥ ᱟᱹᱣᱨᱤ ᱧᱟᱢ ᱟᱠᱚ, ᱱᱚᱝᱠᱟ ᱦᱚᱸ ᱦᱮᱱᱟᱜ ᱠᱚᱣᱟ᱾ ᱤᱧ ᱦᱚᱸ ᱠᱷᱚᱱᱟᱜ ᱥᱴᱟᱨᱴ ᱠᱟᱛᱮ ᱟᱨᱚ ᱱᱚᱝᱠᱟ ᱟᱹᱰᱤ ᱜᱟᱱ ᱠᱨᱤᱭᱮᱴᱟᱨ ᱢᱮᱱᱟᱜ ᱠᱚᱣᱟ, ᱮᱠᱷᱚᱱᱳ ᱥᱟᱠᱥᱮᱥ ᱜᱮ ᱟᱹᱣᱨᱤ ᱧᱟᱢ ᱟᱠᱚ᱾ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱧᱮᱞ ᱯᱮ, ᱪᱤᱱᱛᱟᱹ ᱨᱮᱱᱟᱜ ᱫᱚ ᱪᱮᱫ ᱦᱚᱸ ᱵᱟᱝ ᱠᱟᱱᱟ᱾ ᱡᱟᱦᱟᱸᱭᱟᱜ ᱪᱮᱱᱮᱞ ᱚᱞᱨᱮᱰᱤ ᱢᱚᱱᱤᱴᱟᱭᱡᱮᱥᱚᱱ ᱠᱟᱱᱟ, ᱩᱱᱤ ᱫᱚ ᱟᱹᱰᱤ ᱱᱟᱯᱟᱭ ᱜᱮ, ᱟᱨ ᱡᱟᱦᱟᱸᱭᱟᱜ ᱪᱮᱱᱮᱞ ᱚᱞᱨᱮᱰᱤ ᱟᱹᱣᱨᱤ ᱢᱚᱱᱤᱴᱟᱭᱡᱮᱥᱚᱱᱚᱜᱼᱟ, ᱛᱚ ᱪᱤᱱᱛᱟᱹ ᱨᱮᱱᱟᱜ ᱪᱮᱫ ᱦᱚᱸ ᱵᱟᱹᱪᱩᱜᱼᱟ᱾ ᱚᱵᱚᱥᱥᱳᱭ ᱤᱭᱩᱴᱩᱵᱽ ᱨᱮ ᱟᱢ ᱠᱟᱹᱢᱤ ᱠᱟᱱ ᱠᱷᱟᱱᱮᱢ, ᱟᱢᱟᱜ ᱪᱮᱱᱮᱞ ᱦᱚᱸ ᱢᱚᱱᱤᱴᱟᱭᱡᱮᱥᱚᱱᱚᱜᱼᱟ᱾ ᱪᱮᱫᱟᱜ ᱥᱮ ᱟᱢ ᱤᱭᱩᱴᱩᱵᱽ ᱨᱮ ᱧᱮᱞ ᱢᱮ, ᱡᱟᱦᱟᱸᱭ ᱛᱤᱱᱟᱹᱜ ᱜᱮ ᱢᱟᱱᱮ ᱠᱨᱤᱭᱮᱴᱟᱨ ᱢᱮᱱᱟᱜ ᱠᱚᱣᱟ, ᱯᱨᱟᱭ ᱡᱷᱚᱛᱚ ᱦᱚᱲ ᱜᱮ ᱯᱨᱟᱭ ᱨᱮᱜᱩᱞᱟᱨ ᱠᱚᱱᱴᱤᱱᱤᱭᱩ ᱵᱷᱤᱰᱤᱭᱳ ᱠᱚ ᱛᱮᱭᱟᱨᱮᱫ ᱜᱮᱭᱟ ᱠᱚ ᱟᱨ ᱟᱯᱞᱳᱰ ᱤᱫᱤᱭᱮᱫ ᱜᱮᱭᱟ ᱠᱚ, ᱟᱨ ᱱᱩᱠᱩᱣᱟᱜ ᱪᱮᱱᱮᱞ ᱚᱞᱨᱮᱰᱤ ᱢᱚᱱᱤᱴᱟᱭᱡᱮᱥᱚᱱ ᱜᱮᱭᱟ, ᱵᱷᱤᱭᱩᱥ ᱦᱤᱡᱩᱜ ᱟᱨ ᱵᱟᱝ ᱦᱤᱡᱩᱜ, ᱛᱚᱵᱮ ᱞᱟᱹᱭ ᱫᱟᱲᱮᱭᱟᱜ ᱟᱢ ᱡᱮ ᱵᱷᱤᱭᱩᱥ ᱵᱮᱥᱤ ᱦᱮᱡ ᱞᱮᱠᱷᱟᱱ ᱟᱢᱟᱜ ᱪᱮᱱᱮᱞ ᱨᱮᱱᱟᱜ ᱤᱢᱯᱨᱮᱥᱚᱱ ᱦᱚᱸ ᱵᱟᱲᱟᱜᱼᱟ, ᱟᱢᱟᱜ ᱪᱮᱱᱮᱞ ᱨᱮ ᱵᱷᱤᱭᱩᱥ ᱦᱚᱸ ᱵᱟᱲᱟᱜᱼᱟ, ᱡᱟᱹᱥᱛᱤ ᱠᱷᱚᱱ ᱡᱟᱹᱥᱛᱤ ᱥᱟᱵᱥᱠᱨᱟᱭᱵᱟᱨ ᱦᱚᱸ ᱦᱩᱭᱩᱜ ᱟᱠᱚ, ᱛᱚ ᱟᱢᱟᱜ ᱤᱱᱠᱟᱢ ᱦᱚᱸ ᱵᱟᱲᱟᱜᱼᱟ, ᱡᱷᱚᱛᱚ ᱠᱤᱪᱷᱩ ᱦᱩᱭᱩᱜᱼᱟ᱾ ᱛᱚᱵᱮ ᱟᱢᱟᱜ ᱪᱮᱱᱮᱞ ᱨᱮ ᱡᱩᱫᱤ ᱡᱷᱚᱛᱚᱣᱟᱜ ᱜᱮ ᱡᱩᱫᱤ ᱠᱚᱢ ᱛᱟᱦᱮᱱᱟ, ᱟᱢᱟᱜ ᱪᱮᱱᱮᱞ ᱨᱮ ᱚᱞᱨᱮᱰᱤ ᱵᱷᱤᱭᱩ ᱫᱚ ᱠᱚᱢᱚᱜ ᱜᱮᱭᱟ, ᱛᱚᱵᱮ ᱪᱤᱱᱛᱟᱹ ᱨᱮᱱᱟᱜ ᱫᱚ ᱪᱮᱫ ᱦᱚᱸ ᱵᱟᱝ ᱠᱟᱱᱟ᱾ ᱛᱚᱵᱮ ᱟᱢᱟᱜ ᱡᱟᱦᱟᱸᱭ ᱡᱟᱦᱟᱸᱭ ᱪᱮᱱᱮᱞ ᱨᱮ ᱮᱠᱷᱚᱱᱳ ᱢᱚᱱᱤᱴᱟᱭᱡᱮᱥᱚᱱ ᱟᱹᱣᱨᱤ ᱦᱩᱭᱩᱜᱼᱟ, ᱟᱨ ᱡᱟᱦᱟᱸᱭ ᱡᱟᱦᱟᱸᱭᱟᱜ ᱪᱮᱱᱮᱞ ᱨᱮ ᱚᱞᱨᱮᱰᱤ ᱢᱚᱱᱤᱴᱟᱭᱡᱮᱥᱚᱱ ᱦᱩᱭ ᱠᱟᱱᱟ, ᱱᱟᱯᱟᱭ ᱠᱟᱛᱷᱟ ᱫᱚ ᱤᱱᱟᱹ ᱠᱟᱱᱟ ᱡᱮ ᱡᱟᱦᱟᱸᱭ ᱪᱮᱱᱮᱞ ᱨᱮ ᱚᱞᱨᱮᱰᱤ ᱢᱚᱱᱤᱴᱟᱭᱡᱮᱥᱚᱱ ᱠᱟᱱᱟ, ᱱᱟᱯᱟᱭ ᱫᱚ ᱩᱱᱠᱩ ᱞᱟᱹᱜᱤᱫ ᱡᱮ ᱩᱱᱠᱩ ᱚᱞᱨᱮᱰᱤ ᱟᱠᱚᱣᱟᱜ ᱵᱷᱤᱰᱤᱭᱳ ᱨᱮ ᱮᱰ ᱠᱚ ᱵᱩᱡᱷᱟᱹᱣ ᱫᱟᱲᱮᱭᱟᱜ ᱠᱟᱱᱟ ᱠᱚ, ᱵᱷᱤᱰᱤᱭᱳ ᱠᱚ ᱟᱯᱞᱳᱰ ᱫᱟᱲᱮᱭᱟᱜ ᱠᱟᱱᱟ ᱠᱚ, ᱠᱟᱹᱢᱤ ᱨᱮᱱᱟᱜ ᱟᱨᱚ ᱢᱳᱴᱤᱵᱷᱮᱥᱚᱱ ᱠᱚ ᱧᱟᱢ ᱟᱠᱟᱫᱟ ᱠᱚ᱾ ᱟᱨ ᱡᱟᱦᱟᱸᱭ ᱪᱮᱱᱮᱞ ᱨᱮ ᱢᱚᱱᱤᱴᱟᱭᱡᱮᱥᱚᱱ ᱟᱹᱣᱨᱤ ᱧᱟᱢᱚᱜᱼᱟ, ᱛᱤᱥ ᱧᱟᱢᱚᱜᱼᱟ, ᱮᱠᱷᱚᱱᱳ ᱪᱮᱱᱮᱞ ᱜᱮ ᱟᱹᱣᱨᱤ ᱢᱚᱱᱤᱴᱟᱭᱡᱮᱥᱚᱱᱚᱜᱼᱟ, ᱛᱤᱥ ᱪᱮᱱᱮᱞ ᱨᱮᱱᱟᱜ ᱢᱚᱱᱤᱴᱟᱭᱡᱮᱥᱚᱱ ᱦᱩᱭᱩᱜᱼᱟ, ᱛᱚᱵᱮ ᱥᱟᱞᱟ ᱤᱧ ᱵᱷᱟᱹᱜᱤ ᱞᱮᱠᱟᱱ ᱵᱷᱤᱰᱤᱭᱳᱧ ᱟᱯᱞᱳᱰᱟ, ᱛᱚᱵᱮ ᱤᱧᱟᱹᱜ ᱪᱮᱱᱮᱞ ᱠᱚ ᱤᱱᱠᱟᱢᱤᱧ ᱫᱟᱲᱮᱭᱟᱜᱼᱟ, ᱛᱚᱵᱮ ᱤᱱᱠᱟᱢᱤᱧ ᱫᱟᱲᱮᱭᱟᱜᱼᱟ᱾ ᱚᱱᱟ ᱠᱷᱚᱱᱟᱜ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱡᱮ ᱤᱱᱠᱟᱢ ᱢᱟᱲᱟᱝ ᱨᱮ ᱟᱢᱟᱜ ᱤᱭᱩᱴᱩᱵᱽ ᱨᱮ ᱟᱜᱮ ᱢᱤᱫᱴᱤᱡ ᱯᱮᱦᱪᱟᱱ ᱛᱮᱭᱟᱨ ᱛᱟᱢ, ᱛᱟᱨᱯᱚᱨᱮ ᱪᱮᱫᱟᱜ ᱥᱮ ᱤᱭᱩᱴᱩᱵᱽ ᱨᱮ ᱟᱢᱟᱜ ᱡᱩᱫᱤ ᱢᱤᱫ ᱫᱷᱟᱣ ᱯᱮᱦᱪᱟᱱ ᱵᱮᱱᱟᱜᱼᱟ ᱥᱮ, ᱚᱞᱨᱮᱰᱤ ᱟᱢᱟᱜ ᱪᱮᱱᱮᱞ ᱢᱚᱱᱤᱴᱟᱭᱡᱮᱥᱚᱱ ᱦᱩᱭᱩᱜ ᱵᱟᱝ ᱦᱩᱭᱩᱜ, ᱟᱢᱟᱜ ᱚᱞᱨᱮᱰᱤ ᱟᱢ ᱡᱩᱫᱤ ᱦᱚᱲ ᱴᱷᱟᱹᱣᱠᱟᱹ ᱩᱛᱟᱹᱨ ᱢᱮᱭᱟ ᱠᱚ ᱥᱮ, ᱡᱟᱦᱟᱸ ᱛᱤᱱᱟᱹᱜ ᱜᱮ ᱟᱢ ᱱᱤᱛᱚᱜ ᱥᱟᱢ ᱤᱧ ᱵᱷᱤᱰᱤᱭᱳ ᱵᱮᱱᱟᱣ, ᱤᱧ ᱡᱩᱫᱤ ᱱᱚᱝᱠᱟ ᱦᱚᱲ ᱟᱹᱰᱤ ᱜᱟᱱ ᱦᱚᱲ ᱴᱷᱟᱹᱣᱠᱟᱹ ᱩᱛᱟᱹᱨ ᱮᱱᱟ ᱠᱚ, ᱛᱟᱦᱚᱞᱮ ᱟᱢᱟᱜ ᱱᱮᱠᱥᱴ ᱴᱟᱭᱤᱢ ᱨᱮ ᱪᱤᱠᱟᱹᱜᱼᱟ? ᱟᱢᱟᱜ ᱚᱞᱨᱮᱰᱤ ᱪᱮᱱᱮᱞ, ᱟᱢ ᱡᱟᱦᱟᱸ ᱛᱤᱱᱟᱹᱜ ᱟᱢᱟᱜ ᱪᱮᱱᱮᱞ ᱡᱩᱫᱤ ᱱᱚᱣᱟ ᱪᱮᱱᱮᱞ ᱡᱟᱦᱟᱸ ᱞᱮᱠᱟᱛᱮ ᱡᱩᱫᱤ ᱴᱟᱨᱢᱤᱱᱮᱴᱚᱜᱼᱟ ᱥᱮ ᱰᱤᱞᱤᱴᱚᱜᱼᱟ, ᱚᱞᱨᱮᱰᱤ ᱟᱢ ᱡᱟᱦᱟᱸᱭ ᱢᱤᱫᱴᱤᱡ ᱪᱮᱱᱮᱞ ᱟᱨ ᱠᱨᱤᱭᱮᱴ ᱠᱟᱫᱟᱢ, ᱚᱞᱨᱮᱰᱤ ᱟᱢ ᱪᱤᱱᱦᱟᱹᱣ ᱢᱮᱭᱟ ᱠᱚ ᱥᱮ, ᱡᱟᱦᱟᱸᱭ ᱡᱟᱦᱟᱸᱭ ᱟᱢ ᱱᱤᱛᱚᱜ ᱥᱟᱵᱥᱠᱨᱟᱭᱤᱵ ᱠᱟᱫᱤᱧᱟ ᱠᱚ, ᱱᱩᱠᱩ ᱦᱚᱲ ᱜᱮ ᱱᱮᱠᱥᱴ ᱴᱟᱭᱤᱢ ᱨᱮ ᱚᱞᱨᱮᱰᱤ ᱤᱧ ᱵᱷᱤᱰᱤᱭᱳ ᱦᱟᱱᱟ ᱨᱮ ᱡᱩᱫᱤ ᱡᱚᱠᱷᱚᱱ ᱤᱧ ᱟᱯᱞᱳᱰᱟ ᱥᱮ ᱛᱮᱭᱟᱨᱟᱹᱧ ᱥᱮ ᱦᱟᱱᱟ ᱨᱮ ᱤᱧ ᱱᱚᱝᱠᱟ ᱴᱮᱠ ᱠᱮᱴᱟᱜᱚᱨᱤ ᱥᱮ ᱡᱟᱦᱟᱱ ᱠᱮᱴᱟᱜᱚᱨᱤ ᱨᱮᱱᱟᱜ ᱜᱮ ᱵᱷᱤᱰᱤᱭᱳ ᱟᱯᱞᱳᱰᱟ, ᱚᱞᱨᱮᱰᱤ ᱩᱱᱤ ᱦᱚᱲ ᱫᱚ ᱤᱧ ᱥᱟᱵᱥᱠᱨᱟᱭᱤᱵ ᱮᱱᱟ᱾ ᱛᱚ ᱜᱟᱛᱮ ᱠᱚ, ᱵᱩᱡᱽ ᱫᱟᱲᱮ ᱠᱟᱫᱟ ᱯᱮ ᱯᱷᱮᱥᱵᱩᱠ ᱞᱤᱝᱠ ᱟᱵᱚ ᱞᱟᱹᱜᱤᱫ ᱛᱤᱱᱟᱹᱜ ᱤᱢᱯᱚᱨᱴᱮᱱᱴ ᱜᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱ ᱛᱟᱢᱟ᱾ ᱵᱷᱤᱰᱤᱭᱳ ᱡᱩᱫᱤ ᱠᱩᱥᱤ ᱵᱩᱡᱷᱟᱹᱣ ᱠᱟᱫᱟ ᱯᱮ, ᱛᱟᱦᱚᱞᱮ ᱵᱷᱤᱰᱤᱭᱳ ᱞᱟᱭᱤᱠ ᱢᱟᱨᱟ ᱠᱟᱜ ᱛᱤᱧ ᱯᱮ, ᱟᱨ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱢᱟ ᱛᱚᱵᱮ ᱛᱮᱦᱮᱧ ᱞᱮᱠᱟ ᱜᱩᱰ ᱵᱟᱭ, ᱱᱟᱯᱟᱭ ᱱᱮᱠᱥᱴ ᱵᱷᱤᱰᱤᱭᱳ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾